ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱫᱚ ᱢᱤᱫᱴᱟᱝ ᱜᱟᱞᱢᱟᱨᱟᱣ ᱱᱟᱜ ᱠᱷᱟᱱ ᱟᱯᱮ ᱠᱚ ᱛᱟᱞᱟᱨᱮ ᱥᱟᱨ ᱥᱟᱫᱽᱞᱮ ᱦᱩᱭᱩᱜ ᱠᱟᱱᱟ᱾ ᱱᱚᱣᱟ ᱜᱟᱞᱢᱟᱨᱟᱣ ᱫᱚ ᱦᱟᱸᱜ ᱠᱷᱟᱱ ᱧᱮᱧᱮᱞᱤᱭᱟᱹ ᱠᱚᱦᱚᱸ ᱛᱩᱞᱟᱹᱡᱚᱠᱷᱟ ᱠᱟᱛᱮ ᱠᱚᱢᱮᱱᱴ ᱛᱟᱞᱟᱛᱮ ᱚᱞ ᱛᱟᱵᱚᱱ ᱯᱮ, ᱛᱤᱱᱟᱹᱜ ᱡᱚᱛᱷᱟᱛᱚᱜ ᱠᱟᱱᱟ ᱥᱮ ᱵᱟᱹᱲᱤᱡᱚᱜ ᱠᱟᱱᱟ᱾ ᱟᱫᱚ ᱛᱮᱦᱮᱧ ᱦᱚᱸᱵᱚ ᱧᱟᱢ ᱟᱠᱟᱫᱮ ᱱᱟᱜ ᱠᱷᱟᱱ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ ᱢᱮᱱᱟᱭᱟ ᱟᱵᱚ ᱠᱚ ᱛᱟᱞᱟᱨᱮ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ᱾ ᱛᱮᱦᱮᱧ ᱱᱟᱜ ᱠᱷᱟᱱ ᱜᱟᱞᱢᱟᱨᱟᱣ ᱫᱚ ᱱᱟᱜ ᱠᱷᱟᱱ ᱱᱚᱣᱟ ᱠᱟᱱᱟ ᱡᱮ ᱵᱟᱯᱞᱟ ᱠᱟᱹᱢᱤ ᱯᱟᱨᱚᱢ ᱛᱟᱭᱚᱢ ᱢᱤᱫᱴᱟᱝ ᱧᱩᱢᱟᱱᱟᱜ ᱠᱟᱹᱢᱤ ᱫᱚ ᱦᱩᱭᱩᱜ ᱠᱟᱱ ᱛᱟᱵᱚᱱᱟ ᱱᱟᱣᱟ ᱡᱟᱶᱟᱭ ᱯᱟᱹᱲᱦᱟᱹᱣ ᱥᱮ ᱵᱚᱸᱜᱟ ᱛᱟᱞᱟ᱾ ᱟᱫᱚ ᱱᱚᱰᱮ ᱧᱮᱞ ᱟᱠᱟᱱᱟ, ᱟᱹᱰᱤ ᱡᱟᱭᱜᱟ ᱜᱮ ᱩᱱᱤ ᱡᱟᱦᱟᱸᱭ ᱱᱟᱣᱟ ᱡᱟᱶᱟᱭ ᱵᱚ ᱵᱚᱸᱜᱟ ᱛᱟᱞᱟᱭᱮ ᱠᱟᱱᱟ ᱥᱮᱵᱚᱱ ᱯᱟᱹᱲᱦᱟᱹᱣ ᱛᱟᱭ ᱠᱟᱱᱟ, ᱟᱹᱰᱤ ᱡᱟᱭᱜᱟ ᱨᱮ ᱧᱮᱞ ᱟᱠᱟᱱᱟ ᱡᱮ ᱠᱚ ᱠᱩᱴᱟᱹᱢ ᱦᱚᱪᱚᱭᱮᱭᱟ, ᱟᱨ ᱟᱹᱰᱤ ᱡᱟᱭᱜᱟ ᱨᱮᱜᱮ ᱧᱮᱞ ᱟᱠᱟᱱᱟ ᱡᱮ ᱠᱚ ᱢᱟᱜ ᱦᱚᱪᱚᱭᱮᱭᱟ᱾ ᱥᱮ ᱱᱚᱣᱟ ᱯᱟᱹᱲᱦᱟᱹᱣ ᱠᱟᱹᱢᱤ ᱦᱚᱨᱟ ᱨᱮᱱᱟᱜ ᱦᱚᱨᱟ ᱠᱚᱫᱚ ᱚᱠᱟ ᱞᱮᱠᱟ ᱦᱟᱸᱜ ᱠᱷᱟᱱ ᱠᱷᱟᱴᱚ ᱢᱟᱪᱷᱟ ᱢᱟ ᱠᱟᱹᱴᱤᱡ ᱞᱟᱹᱭ ᱛᱟᱵᱚᱱ ᱢᱮ᱾ ᱟᱹᱰᱤ ᱱᱟᱯᱟᱭ ᱠᱟᱛᱷᱟ ᱠᱟᱱᱟ᱾ ᱟᱨ ᱱᱚᱣᱟ ᱟᱵᱚᱣᱟᱜ ᱥᱟᱶᱛᱟ ᱛᱟᱞᱟᱨᱮ ᱠᱟᱹᱢᱤ ᱠᱚ ᱚᱱᱛᱮ ᱱᱚᱛᱮᱜ ᱠᱟᱱ ᱜᱮᱭᱟ᱾ ᱦᱳᱭ, ᱦᱳᱭ᱾ ᱟᱫᱚ ᱚᱱᱟᱛᱮ ᱱᱚᱣᱟ ᱨᱮᱱᱟᱜ ᱜᱟᱞᱢᱟᱨᱟᱣ ᱫᱚ ᱞᱟᱹᱠᱛᱤ ᱠᱟᱱᱟ᱾ ᱟᱫᱚ ᱤᱧ ᱡᱟᱦᱟᱸᱧ ᱞᱟᱹᱭ ᱛᱟᱵᱚᱱᱟ ᱚᱱᱟᱜᱮ ᱴᱷᱤᱠᱟ, ᱚᱱᱟ ᱦᱚᱸ ᱵᱟᱝ ᱦᱩᱭ ᱫᱟᱲᱮᱭᱟᱜᱼᱟ᱾ ᱦᱳᱭ, ᱦᱳᱭ᱾ ᱚᱱᱟ ᱫᱚ ᱛᱩᱞᱟᱹ ᱡᱚᱠᱷᱟᱭ ᱛᱟᱵᱚᱱ ᱯᱮ ᱫᱤᱥᱚᱢ ᱦᱚᱲ᱾ ᱟᱫᱚ ᱯᱟᱹᱦᱲᱟᱹᱛᱟ ᱢᱮᱱᱛᱮ ᱪᱮᱫ? ᱱᱚᱣᱟ ᱯᱳᱭᱞᱳ ᱵᱩᱡᱷᱟᱹᱣ᱾ ᱟᱫᱚ ᱢᱚᱱᱮ ᱠᱟᱜ ᱢᱟᱵᱚᱱ ᱢᱤᱫᱴᱟᱝ ᱱᱚᱣᱟ ᱯᱟᱹᱲᱩᱨᱤ ᱟᱹᱛᱩ ᱨᱮ ᱢᱩᱨᱢᱩ ᱠᱚᱭᱤᱡ ᱛᱟᱞᱟ ᱢᱟᱹᱭ ᱞᱮ ᱡᱟᱶᱟᱭᱮ ᱠᱟᱱᱟ᱾ ᱛᱟᱦᱞᱮ ᱡᱟᱶᱟᱭ ᱢᱟᱭ ᱦᱮᱡ ᱟᱠᱟᱱᱟ᱾ ᱪᱷᱟᱢᱰᱟ ᱞᱟᱛᱟᱨ ᱨᱮ ᱫᱟᱹᱣᱲᱟᱹ ᱪᱮᱛᱟᱱ ᱨᱮ ᱵᱟᱯᱞᱟ ᱦᱩᱭᱮᱱᱟ᱾ ᱯᱮᱲᱟ ᱯᱟᱹᱲᱦᱟᱹ ᱠᱚ ᱥᱮᱴᱮᱨ ᱟᱠᱟᱱᱟ᱾ ᱟᱹᱛᱩ ᱦᱚᱲ ᱢᱮᱱᱟᱜ ᱠᱚᱣᱟ, ᱱᱚᱰᱮᱱ ᱟᱹᱛᱩ ᱦᱚᱲ, ᱦᱟᱸᱰᱮᱱ ᱵᱟᱹᱨᱭᱟᱹᱛ ᱠᱚ, ᱟᱨᱚ ᱯᱟᱲᱟ ᱯᱩᱲᱥᱤ ᱦᱚᱲ ᱠᱚ ᱦᱮᱡ ᱟᱠᱟᱱᱟ᱾ ᱟᱫᱚ ᱡᱷᱚᱛᱚ ᱜᱮᱠᱚ ᱵᱟᱲᱟᱭ ᱠᱮᱫᱟ ᱡᱮ ᱩᱱᱤ ᱫᱚ ᱱᱟᱣᱟ ᱡᱟᱶᱟᱭ ᱠᱟᱱᱟᱭ᱾ ᱩᱱᱤ ᱫᱚ ᱩᱱᱤ ᱛᱟᱞᱟ ᱢᱟᱹᱭᱤᱡ ᱡᱟᱶᱟᱭ ᱠᱟᱱᱟᱭ᱾ ᱛᱟᱦᱞᱮ ᱠᱚ ᱵᱟᱲᱟᱭ ᱠᱮᱫᱟ, ᱧᱮᱞ ᱴᱷᱤᱠᱟᱹ ᱠᱮᱫᱮᱭᱟ ᱠᱚ᱾ ᱠᱤᱱᱛᱩ ᱩᱱᱤ ᱱᱟᱣᱟ ᱡᱟᱶᱟᱭ, ᱩᱱᱤ ᱢᱟᱛᱚ ᱵᱟᱭ ᱵᱩᱡᱷᱟᱹᱣ ᱟᱱᱟ, ᱚᱠᱚᱭ ᱫᱚ ᱢᱟᱢᱤ ᱦᱟᱱᱦᱟᱨᱤᱧ, ᱚᱠᱚᱭ ᱫᱚ ᱠᱟᱠᱤ ᱦᱟᱱᱦᱟᱨᱤᱧ, ᱚᱠᱚᱭ ᱫᱚ ᱩᱱᱤ ᱢᱟᱢᱚ ᱦᱚᱧᱦᱟᱨᱤᱧ, ᱦᱚᱯᱚᱱ ᱵᱟ ᱦᱚᱧᱦᱟᱨᱤᱧ᱾ ᱦᱮᱸ, ᱚᱱᱠᱟ ᱠᱚᱫᱚ ᱦᱟᱸᱜ ᱡᱷᱚᱛᱚ ᱛᱚ ᱵᱟᱭ ᱴᱷᱟᱹᱣᱠᱟᱹ ᱞᱮᱫ ᱠᱚᱣᱟ ᱥᱮ᱾ ᱛᱟᱦᱞᱮ ᱩᱱᱠᱩ ᱯᱮᱲᱟ ᱯᱟᱹᱲᱦᱟᱹ ᱠᱚ ᱥᱟᱞᱟᱜ ᱩᱯᱨᱩᱢ ᱟᱨ ᱚᱱᱟ ᱱᱟᱹᱭᱦᱟᱹᱨ ᱨᱮᱱ ᱵᱚᱸᱜᱟ ᱵᱩᱨᱩ ᱥᱟᱞᱟᱜ ᱩᱯᱨᱩᱢ ᱦᱩᱭᱩᱜ ᱠᱟᱱᱟ ᱯᱟᱹᱦᱲᱟᱹᱛᱟ᱾ ᱟᱪᱪᱷᱟ, ᱟᱪᱪᱷᱟ᱾ ᱚᱱᱟ ᱫᱚ ᱪᱮᱫ ᱞᱮᱠᱟ? ᱩᱯᱟᱹᱥ ᱠᱟᱛᱮ, ᱛᱤᱨᱟᱹᱥ ᱠᱟᱛᱮ, ᱛᱟᱞᱟ ᱨᱟᱪᱟᱨᱮ ᱠᱩᱲᱤ ᱜᱤᱫᱽᱨᱟᱹ ᱟᱯᱟᱛ ᱮ ᱵᱚᱸᱜᱟᱭᱟ᱾ ᱟᱪᱪᱷᱟ᱾ ᱠᱩᱲᱤ ᱜᱤᱫᱽᱨᱟᱹ ᱟᱯᱟᱛ ᱦᱳᱠ, ᱵᱟᱠᱷᱟᱱ ᱠᱩᱲᱤ ᱜᱤᱫᱽᱨᱟᱹ ᱫᱟᱫᱟ ᱛᱮᱫ ᱦᱳᱠ, ᱢᱟᱱᱮ ᱱᱚᱰᱮᱱ ᱠᱚᱠᱚ ᱵᱚᱸᱜᱟᱭᱟ᱾ ᱛᱟᱞᱟ ᱨᱟᱪᱟᱨᱮ ᱜᱮᱡ ᱜᱩᱨᱤᱡ ᱠᱟᱛᱮ ᱯᱟᱛᱲᱟ ᱪᱮᱛᱟᱱ ᱨᱮ ᱛᱤᱠᱤ ᱪᱟᱣᱞᱮ ᱨᱮ ᱢᱤᱫᱴᱟᱝ ᱢᱮᱨᱚᱢ ᱠᱚ ᱟᱹᱛᱤᱧᱮᱭᱟ᱾ ᱟᱪᱪᱷᱟ᱾ ᱡᱟᱦᱟᱸ ᱞᱮᱠᱟᱱ ᱢᱮᱨᱚᱢ ᱜᱮ᱾ ᱟᱨ ᱚᱱᱟ ᱛᱟᱭᱚᱢ ᱨᱟᱱ ᱫᱟᱜ ᱠᱚ ᱪᱚᱰᱚᱨᱟ᱾ ᱟᱫᱚ ᱛᱟᱦᱚᱞᱮ ᱱᱚᱰᱮ ᱵᱚᱱ ᱧᱮᱞᱟ ᱡᱮ ᱟᱵᱚᱨᱮᱱ ᱢᱟ ᱵᱚᱸᱜᱟ ᱵᱩᱨᱩ ᱢᱟ ᱵᱟᱨ ᱞᱮᱠᱟᱱᱟ ᱠᱚ᱾ ᱢᱤᱫ ᱫᱚ ᱥᱤᱨᱡᱚᱱ ᱵᱚᱸᱜᱟ, ᱡᱟᱦᱟᱸᱭ ᱫᱚ ᱡᱟᱭᱡᱩᱜᱽ ᱡᱤᱣᱤᱫ ᱠᱚ ᱛᱟᱦᱮᱱᱟ, ᱩᱱᱠᱩ ᱫᱚ ᱟᱫᱣᱟ ᱪᱟᱣᱞᱮ ᱛᱮᱵᱚᱱ ᱥᱮᱵᱟ ᱠᱚᱣᱟ᱾ ᱦᱮᱸ᱾ ᱟᱫᱣᱟ ᱪᱟᱣᱞᱮ ᱵᱚᱱ ᱪᱩᱨᱩᱡᱟ, ᱟᱫᱣᱟ ᱦᱚᱞᱚᱝ ᱵᱚᱱ ᱠᱷᱚᱲᱟ, ᱟᱨ ᱩᱱᱠᱩ ᱫᱚ ᱚᱛ ᱨᱮ᱾ ᱚᱛ ᱨᱮ᱾ ᱟᱨ ᱡᱟᱦᱟᱸᱭ ᱦᱟᱯᱲᱟᱢ ᱵᱚᱸᱜᱟ, ᱢᱮᱱᱫᱚ ᱤᱧ ᱨᱮᱱ ᱜᱚᱲᱚᱢ ᱦᱟᱲᱟᱢ, ᱫᱟᱫᱟ ᱦᱟᱲᱟᱢ, ᱱᱩᱠᱩ ᱠᱚ ᱡᱟᱦᱟᱸᱭ ᱠᱚ ᱵᱚᱸᱜᱟ ᱛᱟᱞᱟ ᱟᱠᱟᱱᱟ, ᱩᱱᱠᱩ ᱛᱚ ᱵᱚᱸᱜᱟ ᱥᱟᱞᱟᱜ ᱠᱚ ᱢᱮᱥᱟ ᱟᱠᱟᱱᱟ᱾ ᱦᱳᱭ᱾ ᱩᱱᱠᱩ ᱫᱚ ᱟᱫᱣᱟ ᱪᱟᱣᱞᱮ ᱨᱮᱫᱚ ᱵᱟᱝᱟ᱾ ᱟᱪᱪᱷᱟ᱾ ᱩᱱᱠᱩ ᱫᱚ ᱛᱤᱠᱤ ᱪᱟᱣᱞᱮ, ᱩᱱᱠᱩ ᱫᱚ ᱯᱟᱛᱲᱟ ᱪᱮᱛᱟᱱ ᱨᱮ, ᱟᱨ ᱚᱸᱰᱮ ᱫᱚ ᱥᱩᱱᱩᱢ ᱥᱤᱸᱫᱩᱨ ᱵᱟᱝ ᱪᱟᱞᱟᱜᱼᱟ᱾ ᱵᱟᱝ ᱪᱟᱞᱟᱜᱼᱟ᱾ ᱛᱟᱦᱚᱞᱮ ᱱᱚᱰᱮ ᱡᱚᱠᱷᱚᱱ ᱵᱚᱱ ᱧᱮᱞ ᱮᱫᱟ, ᱜᱮᱡ ᱜᱩᱨᱤᱡ ᱠᱟᱛᱮ ᱛᱟᱞᱟ ᱨᱟᱪᱟᱨᱮ ᱵᱟᱵᱟ ᱦᱚᱲᱮ ᱵᱚᱸᱜᱟᱭᱮᱫᱟ ᱯᱟᱛᱲᱟ ᱪᱮᱛᱟᱱ ᱨᱮ ᱛᱤᱠᱤ ᱪᱟᱣᱞᱮ ᱨᱮ, ᱛᱟᱦᱚᱞᱮ ᱱᱚᱣᱟ ᱵᱩᱡᱷᱟᱹᱜ ᱠᱟᱱᱟ ᱩᱱᱠᱩ ᱦᱟᱯᱲᱟᱢ ᱠᱚᱭ ᱮᱢᱟ ᱠᱚ ᱠᱟᱱᱟ᱾ ᱦᱟᱯᱲᱟᱢ ᱠᱚ ᱮᱢᱟ ᱠᱚ ᱠᱟᱱᱟ᱾ ᱦᱟᱯᱲᱟᱢ ᱠᱚ ᱴᱷᱮᱱ ᱱᱩᱭᱮ ᱥᱟᱢᱟᱝ ᱮ ᱠᱟᱱᱟ, ᱢᱟ ᱤᱧᱤᱡ ᱡᱟᱶᱟᱭ ᱜᱚᱢᱠᱮ ᱩᱯᱨᱩᱢ ᱮᱯᱮ, ᱦᱚᱨᱛᱮ ᱵᱤᱨᱛᱮ ᱦᱤᱡᱩᱜ ᱟᱭ, ᱱᱟᱲᱟ ᱯᱤᱲᱟᱹ ᱟᱞᱚᱭ ᱧᱟᱢ ᱢᱟ, ᱛᱚᱦᱚᱫ ᱦᱟᱲᱦᱟᱫ ᱟᱞᱚᱭ ᱧᱟᱢ ᱢᱟ, ᱞᱟᱡ ᱦᱟᱹᱥᱩ ᱵᱚᱦᱚᱜ ᱦᱟᱹᱥᱩ ᱟᱞᱚᱭ ᱧᱟᱢ ᱢᱟ᱾ ᱟᱪᱪᱷᱟ, ᱟᱪᱪᱷᱟ᱾ ᱛᱟᱦᱚᱞᱮ ᱩᱱᱠᱩ ᱦᱟᱯᱲᱟᱢ ᱵᱚᱸᱜᱟ ᱫᱚ ᱦᱟᱱᱠᱩ ᱥᱤᱨᱡᱚᱱ ᱵᱚᱸᱜᱟ ᱥᱟᱞᱟᱜ ᱠᱚ ᱩᱯᱨᱩᱢᱮᱭᱟ᱾ ᱟᱪᱪᱷᱟ, ᱟᱪᱪᱷᱟ᱾ ᱛᱟᱦᱚᱞᱮ ᱚᱱᱠᱟ ᱞᱮᱠᱟᱛᱮ ᱱᱚᱰᱮ ᱫᱚ ᱦᱟᱯᱲᱟᱢ ᱵᱚᱸᱜᱟ ᱥᱟᱞᱟᱜ ᱵᱚᱱ ᱢᱮᱥᱟᱭᱮ ᱠᱟᱱᱟ, ᱟᱨ ᱤᱱᱟᱹ ᱦᱤᱞᱳᱜ ᱚᱱᱟ ᱵᱚᱸᱜᱟ ᱵᱩᱨᱩ ᱠᱟᱹᱢᱤ ᱨᱮᱫᱚ ᱩᱱᱤ ᱜᱮᱵᱚᱱ ᱥᱟᱵ ᱫᱟᱵ ᱦᱚᱪᱚᱭᱮᱭᱟ᱾ ᱩᱱᱤᱜᱮ ᱨᱟᱱ ᱫᱟᱜ ᱮ ᱫᱩᱞᱟ, ᱩᱱᱤᱜᱮ ᱢᱟᱱᱮ ᱩᱱᱤ ᱡᱟᱦᱟᱸᱭ ᱱᱟᱣᱟ ᱡᱟᱶᱟᱭ, ᱱᱟᱣᱟ ᱡᱟᱶᱟᱭ, ᱡᱟᱦᱟᱸᱭ ᱱᱟᱣᱟ ᱡᱟᱶᱟᱭ᱾ ᱟᱪᱪᱷᱟ, ᱟᱪᱪᱷᱟ᱾ ᱩᱱᱤᱜᱮ ᱟᱫᱚ ᱚᱱᱟ ᱠᱚᱫᱚᱭ ᱥᱟᱵ ᱫᱟᱵᱟ᱾ ᱯᱷᱩᱲᱩᱜ ᱠᱚᱭ ᱟᱹᱜᱩᱭᱟ, ᱦᱟᱺᱰᱤ ᱠᱚᱭ ᱩᱰᱩᱠᱟ, ᱟᱨ ᱩᱱᱤ ᱫᱟᱲᱮ ᱦᱟᱸᱜ ᱟᱹᱛᱤᱧ ᱞᱮᱠᱷᱟᱱᱮ ᱩᱱᱤᱜᱮ ᱠᱩᱴᱟᱹᱢᱮᱭᱟᱭ᱾ ᱟᱫᱚ ᱠᱩᱴᱟᱹᱢ ᱞᱮᱠᱷᱟᱱᱮ ᱤᱱᱟᱹ ᱛᱟᱭᱚᱢ ᱦᱟᱸᱜ ᱡᱟᱦᱟᱸ ᱨᱟᱱ ᱫᱟᱜ ᱪᱚᱰᱚᱨ ᱦᱩᱭᱩᱜᱼᱟ, ᱚᱱᱟ ᱥᱟᱛᱟᱨᱮᱡ ᱩᱱᱤ ᱠᱚ ᱧᱩ ᱦᱚᱪᱚᱭᱮᱭᱟ᱾ ᱛᱟᱦᱚᱞᱮ ᱵᱚᱸᱜᱟ ᱤᱛᱟᱹᱫ ᱮ ᱧᱩ ᱠᱮᱫᱟ᱾ ᱱᱚᱰᱮ ᱢᱤᱫᱴᱟᱝ ᱱᱟᱜ ᱠᱷᱟᱱ ᱠᱩᱠᱞᱤ ᱛᱟᱦᱮᱱ ᱠᱟᱱᱟ, ᱪᱮᱫ ᱞᱮᱠᱟ? ᱱᱚᱰᱮ ᱧᱮᱞ ᱟᱠᱟᱱᱟ ᱟᱹᱪᱩᱨ ᱫᱤᱥᱚᱢ ᱠᱚ ᱫᱟᱬᱟ ᱵᱟᱲᱟ ᱠᱟᱛᱮ, ᱡᱮ ᱡᱟᱦᱟᱸᱭ ᱠᱚ ᱯᱟᱹᱲᱦᱟᱹ ᱛᱟᱭ ᱠᱟᱱᱟ ᱱᱟᱣᱟ ᱡᱟᱢᱟᱭ, ᱱᱟᱣᱟ ᱡᱟᱢᱟᱭ ᱵᱟᱫ ᱠᱟᱛᱮ ᱡᱟᱦᱟᱸᱭ ᱞᱟᱦᱟᱛᱮ ᱦᱚᱭᱛᱳ ᱢᱟᱨᱟᱝ ᱠᱩᱲᱤ ᱜᱤᱫᱽᱨᱟᱹ ᱡᱟᱢᱟᱭ ᱜᱚᱢᱠᱮ ᱡᱟᱦᱟᱸᱭ ᱢᱮᱱᱟᱭ ᱛᱟᱠᱚᱣᱟ, ᱩᱱᱤ ᱟᱛᱮ ᱜᱮ ᱱᱟᱜ ᱠᱷᱟᱱ ᱩᱱᱤ ᱱᱟᱣᱟ ᱴᱩᱠᱩᱡ ᱨᱮᱱᱟᱜ ᱦᱟᱺᱰᱤ ᱠᱚ ᱩᱰᱩᱝ ᱠᱟᱛᱮ ᱩᱱᱤ ᱜᱮᱠᱚ ᱱᱟᱜ ᱠᱷᱟᱱ ᱠᱚ ᱪᱚᱰᱚᱨ ᱦᱚᱪᱚᱭᱮ ᱠᱟᱱᱟ ᱱᱟᱜ ᱠᱷᱟᱱ, ᱚᱱᱟ ᱡᱟᱦᱟᱸ ᱨᱮ ᱵᱚᱸᱜᱟᱭ ᱠᱟᱱᱟ ᱠᱚ, ᱫᱟᱬᱟ ᱠᱚ ᱟᱹᱛᱤᱧᱮ ᱠᱟᱱᱟ ᱱᱟᱜ ᱠᱷᱟᱱ᱾ ᱟᱫᱚ ᱱᱚᱣᱟ ᱫᱚ ᱚᱠᱟ ᱞᱮᱠᱟ ᱡᱚᱛᱷᱟᱛᱚᱜ ᱠᱟᱱᱟ ᱥᱮ? ᱵᱟᱝ, ᱚᱱᱟ ᱫᱚ ᱵᱟᱝ ᱡᱚᱛᱷᱟᱛᱚᱜ ᱠᱟᱱᱟ᱾ ᱦᱮᱸ, ᱢᱟᱨᱮ ᱡᱟᱶᱟᱭ ᱡᱟᱦᱟᱸᱭ ᱯᱟᱹᱲᱦᱟᱹ ᱛᱟᱦᱮᱸ ᱦᱩᱭ ᱠᱟᱱᱟ ᱞᱟᱦᱟᱛᱮ, ᱩᱱᱤ ᱛᱟᱦᱮᱸ ᱫᱟᱲᱮᱭᱟᱜᱼᱟᱭ, ᱜᱚᱲᱚᱣᱟᱭᱟᱭ᱾ ᱜᱚᱲᱚᱣᱟᱭᱟ, ᱦᱮᱸ᱾ ᱠᱤᱱᱛᱩ ᱛᱮᱦᱮᱧ ᱫᱚ ᱱᱩᱭᱮ ᱠᱟᱹᱢᱤᱭᱟ᱾ ᱟᱪᱪᱷᱟ, ᱟᱪᱪᱷᱟ᱾ ᱱᱩᱭ ᱵᱚᱱ ᱥᱟᱢᱟᱭ ᱠᱟᱱᱟ ᱥᱮ? ᱦᱮᱸ, ᱦᱮᱸ᱾ ᱱᱩᱭ ᱵᱚᱱ ᱥᱟᱢᱟᱭ ᱠᱟᱱᱟ, ᱱᱩᱭ ᱛᱤᱧ ᱡᱟᱶᱟᱭ ᱜᱚᱢᱠᱮ, ᱢᱟ ᱟᱯᱮ ᱥᱮᱱ ᱤᱧ ᱢᱮᱥᱟᱭᱮ ᱠᱟᱱᱟ, ᱱᱚᱜᱼᱚᱭ ᱟᱯᱮ ᱮᱢᱟ ᱯᱮ ᱠᱟᱱᱟᱭ᱾ ᱟᱪᱪᱷᱟ, ᱟᱪᱪᱷᱟ᱾ ᱦᱮᱸ᱾ ᱱᱩᱭ ᱩᱨᱩᱢᱮᱯᱮ, ᱱᱩᱭᱟᱜ ᱫᱩᱠ ᱥᱩᱠ ᱟᱯᱮ ᱧᱮᱞ ᱯᱮ, ᱟᱨ ᱱᱚᱣᱟ ᱚᱲᱟᱜ ᱨᱮ ᱡᱚᱠᱷᱚᱱ ᱞᱮ ᱵᱚᱸᱜᱟ ᱵᱩᱨᱩᱜᱼᱟ, ᱮᱸᱰᱮᱠᱷᱟᱱ ᱚᱱᱟ ᱵᱚᱸᱜᱟ ᱥᱟᱨᱮᱡ ᱱᱩᱭᱮ ᱡᱚᱢ ᱫᱟᱲᱮᱭᱟᱜᱼᱟ, ᱟᱪᱪᱷᱟ᱾ ᱟᱨ ᱵᱚᱸᱜᱟ ᱵᱩᱨᱩ ᱫᱟᱲᱮ ᱠᱚᱭ ᱪᱷᱤᱛ ᱫᱟᱲᱮᱭᱟᱠᱚᱣᱟ᱾ ᱟᱪᱪᱷᱟ, ᱟᱪᱪᱷᱟ᱾ ᱢᱟᱱᱮ ᱚᱱᱟ ᱠᱚ ᱞᱟᱹᱭᱟ ᱵᱚᱸᱜᱟ ᱥᱟᱝ ᱢᱮᱥᱟ᱾ ᱢᱮᱥᱟ᱾ ᱛᱟᱦᱞᱮ ᱚᱱᱟ ᱠᱟᱹᱢᱤ ᱨᱮ ᱡᱩᱫᱤ ᱵᱟᱭ ᱡᱚᱲᱟ, ᱪᱤᱠᱟᱹ ᱛᱮᱠᱚ ᱢᱮᱥᱟᱭᱮᱭᱟ? ᱦᱳᱭ, ᱦᱳᱭ, ᱦᱳᱭ᱾ ᱡᱩᱫᱤ ᱩᱱᱤ ᱢᱟᱨᱮ ᱡᱟᱶᱟᱭ ᱜᱮ ᱠᱟᱹᱢᱤ ᱠᱮᱫᱟᱭ, ᱛᱟᱦᱞᱮ ᱱᱩᱭ ᱢᱟ ᱯᱷᱟᱨᱟᱠ ᱨᱮᱜᱮ ᱛᱟᱦᱮᱸᱭᱮᱱᱟᱭ᱾ ᱯᱷᱟᱨᱟᱠ ᱨᱮᱜᱮ ᱛᱟᱦᱮᱸᱭᱮᱱᱟᱭ, ᱦᱮᱸ᱾ ᱚᱱᱟᱛᱮ ᱢᱟᱨᱮ ᱡᱟᱶᱟᱭ ᱫᱚ ᱜᱚᱲᱚ ᱫᱚᱭ ᱫᱟᱲᱮᱭᱟᱭᱟ, ᱠᱤᱱᱛᱩ ᱛᱮᱦᱮᱧ ᱫᱚ ᱱᱩᱭ ᱜᱮ ᱠᱟᱹᱢᱤ ᱦᱚᱪᱚ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱱᱩᱭ ᱜᱮ ᱦᱟᱺᱰᱤ ᱩᱰᱩᱠᱟᱭ, ᱱᱩᱭ ᱜᱮ ᱦᱟᱺᱰᱤ, ᱢᱟᱱᱮ, ᱫᱩᱞᱟᱭᱟᱭ, ᱦᱮᱸ᱾ ᱦᱟᱺᱰᱤ ᱪᱚᱰᱚᱨᱟᱭ ᱛᱚ ᱵᱚᱸᱜᱟᱭᱤᱡ ᱦᱟᱸᱜ᱾ ᱦᱮᱸ, ᱦᱮᱸ᱾ ᱟᱨ ᱫᱟᱲᱮ ᱦᱚᱸ ᱱᱩᱭ ᱜᱮ ᱠᱩᱴᱟᱹᱢᱮᱭᱟᱭ᱾ ᱟᱪᱪᱷᱟ, ᱟᱪᱪᱷᱟ᱾ ᱤᱱᱟᱹ ᱛᱟᱭᱱᱚᱢ ᱚᱱᱟ ᱨᱟᱱ ᱫᱟᱜ ᱪᱚᱰᱚᱨ ᱥᱟᱨᱮᱡ ᱩᱱᱤ ᱦᱚᱸ ᱧᱩᱭᱟᱭ ᱟᱡ ᱦᱚᱸ, ᱟᱨ ᱩᱱᱠᱩ ᱡᱟᱦᱟᱸᱭ ᱠᱚ ᱵᱟᱸᱠᱷᱮᱲ ᱠᱮᱫᱟ ᱩᱱᱠᱩᱭ ᱟᱬᱛᱤᱭᱟᱠᱚᱣᱟ᱾ ᱟᱨ ᱚᱱᱟ ᱫᱟᱲᱮᱭᱟᱜ ᱡᱟᱦᱟᱸ ᱮᱱᱛᱮ ᱥᱳᱲᱮ ᱤᱥᱤᱱ ᱞᱮᱱᱠᱷᱟᱱ, ᱤᱱᱟᱹ ᱦᱤᱞᱳᱜ ᱫᱚ ᱩᱱᱤᱜᱮ ᱟᱬᱛᱤᱭᱟᱭ᱾ ᱩᱱᱤ ᱡᱟᱦᱟᱸᱭ ᱡᱟᱶᱟᱭ ᱵᱚᱱ ᱯᱟᱹᱲᱦᱟᱹ ᱡᱟᱶᱟᱭ ᱵᱚᱱ ᱯᱟᱹᱲᱦᱟᱹ ᱠᱟᱱ, ᱩᱱᱤᱜᱮ ᱟᱬᱛᱤᱭᱟᱭ᱾ ᱟᱪᱪᱷᱟ, ᱟᱪᱪᱷᱟ᱾ ᱩᱱᱤ ᱡᱚᱠᱷᱚᱱᱮ ᱟᱬᱛᱤᱭᱟ, ᱛᱟᱦᱞᱮ ᱩᱱ ᱨᱮᱜᱮ ᱟᱫᱚ ᱠᱚ ᱞᱟᱹᱭ ᱟᱭᱟ ᱡᱮ ᱱᱩᱭ ᱫᱚ ᱟᱹᱛᱩ ᱥᱟᱹᱜᱟᱹᱭ ᱠᱷᱟᱱ ᱱᱩᱭ ᱫᱚ ᱵᱟᱦᱚᱧᱦᱟᱨ ᱢᱮ ᱦᱩᱭᱩᱜᱼᱟᱭ, ᱱᱩᱭ ᱫᱚ ᱤᱨᱤᱞ ᱠᱚᱲᱟᱭ ᱦᱩᱭᱩᱜᱼᱟ, ᱟᱪᱪᱷᱟ᱾ ᱱᱩᱭ ᱫᱚ ᱠᱟᱠᱟ ᱦᱚᱧᱦᱟᱨ ᱦᱩᱭᱩᱜᱼᱟ, ᱦᱮᱸ, ᱯᱮᱲᱟ ᱠᱟᱱ ᱠᱷᱟᱱ ᱱᱩᱭ ᱫᱚ ᱠᱩᱢᱟᱹᱝ ᱦᱚᱧᱦᱟᱨ ᱢᱮ ᱦᱩᱭᱩᱜᱼᱟᱭ, ᱱᱩᱭ ᱫᱚ ᱢᱟᱢᱚ ᱦᱚᱧᱦᱟᱨ ᱢᱮ ᱦᱩᱭᱩᱜᱼᱟᱭ, ᱢᱟᱱᱮ ᱡᱚᱛᱚ ᱯᱮᱲᱟ ᱯᱟᱹᱲᱦᱟᱹ ᱥᱟᱞᱟᱜ ᱩᱯᱨᱩᱢᱚᱜᱼᱟ ᱮᱱ ᱦᱤᱞᱳᱜ᱾ ᱩᱯᱨᱩᱢᱚᱜᱼᱟ, ᱟᱪᱪᱷᱟ, ᱟᱪᱪᱷᱟ᱾ ᱛᱟᱦᱞᱮ ᱩᱱᱤ ᱡᱩᱫᱤ ᱠᱟᱹᱢᱤ ᱨᱮᱜᱮ ᱵᱟᱭ ᱵᱷᱤᱲᱟᱹᱣ ᱞᱮᱱᱟ, ᱩᱱᱤ ᱡᱩᱫᱤ ᱚᱸᱰᱮ ᱜᱮ ᱥᱯᱚᱴ ᱨᱮᱜᱮ ᱵᱟᱭ ᱛᱟᱦᱮᱸ ᱞᱮᱱᱟ, ᱠᱟᱹᱢᱤ ᱡᱟᱭᱜᱟ ᱨᱮ, ᱛᱟᱦᱞᱮ ᱪᱤᱠᱟᱹᱛᱮ ᱩᱯᱨᱩᱢᱚᱜᱼᱟᱭ? ᱦᱳᱭ᱾ ᱚᱱᱟᱛᱮ ᱵᱚᱸᱜᱟ ᱥᱟᱞᱟᱜ ᱦᱚᱸᱠᱚ ᱩᱯᱨᱩᱢᱮ ᱠᱟᱱᱟ ᱟᱨ ᱢᱟᱹᱱᱢᱤ ᱥᱟᱞᱟᱜ ᱦᱚᱸ᱾ ᱢᱟᱹᱱᱢᱤ ᱥᱟᱞᱟᱜ᱾ ᱚᱱᱟ ᱫᱚᱠᱚ ᱞᱟᱹᱭᱟ ᱯᱟᱹᱦᱲᱟᱹ ᱛᱟᱞᱟ ᱥᱮ ᱯᱟᱹᱦᱲᱟᱹ ᱛᱟ ᱠᱚ ᱞᱟᱹᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱸᱰᱮ ᱫᱚ ᱢᱟᱨᱮ ᱡᱟᱶᱟᱭ ᱫᱚᱠᱚ ᱜᱚᱲᱚ ᱫᱚᱠᱚ ᱫᱟᱲᱮᱭᱟᱭᱟ, ᱱᱟᱣᱟ ᱜᱮᱭᱟᱭ ᱛᱚ᱾ ᱨᱚ ᱜᱮᱫ ᱠᱚ ᱥᱮ ᱡᱟᱦᱟᱱᱟᱜ ᱥᱟᱵ ᱥᱩᱨ ᱠᱚ ᱜᱚᱲᱚᱣᱟᱭᱟ, ᱠᱤᱱᱛᱩ ᱠᱟᱹᱢᱤᱭᱟᱭ ᱱᱩᱭ᱾ ᱟᱪᱪᱷᱟ, ᱟᱪᱪᱷᱟ᱾ ᱱᱚᱣᱟ ᱦᱩᱭᱩᱜ ᱠᱟᱱᱟ ᱯᱟᱹᱦᱲᱟᱹ ᱛᱟ ᱨᱮᱱᱟᱜ ᱠᱟᱛᱷᱟ᱾ ᱟᱪᱪᱷᱟ, ᱟᱫᱚ ᱱᱚᱰᱮ ᱢᱤᱫᱴᱟᱝ ᱟᱨᱦᱚᱸ ᱠᱷᱟᱱ ᱠᱩᱠᱞᱤ ᱛᱟᱦᱮᱱ ᱠᱟᱱ ᱜᱮᱭᱟ᱾ ᱧᱮᱞ ᱟᱠᱟᱱᱟ ᱡᱮ ᱢᱤᱫᱴᱟᱝ ᱤᱭᱟᱹ ᱨᱮᱫᱚ ᱠᱚ ᱢᱟᱜᱮᱫ ᱠᱚᱣᱟ ᱟᱨᱠᱤ, ᱢᱤᱫ ᱡᱟᱭᱜᱟ ᱠᱚᱨᱮ ᱫᱚ, ᱟᱨ ᱢᱤᱢᱤᱫ ᱡᱟᱭᱜᱟ ᱠᱚᱨᱮ ᱫᱚ ᱠᱚ ᱠᱩᱴᱟᱹᱢᱮᱫ ᱠᱚᱣᱟ᱾ ᱱᱚᱜᱼᱚ ᱱᱚᱣᱟ ᱵᱟᱠᱷᱨᱟ ᱛᱮ ᱪᱮᱫ ᱮᱢ ᱢᱮᱱ ᱛᱟᱵᱚᱱᱟ? ᱟᱫᱚ ᱚᱱᱟ ᱢᱟ ᱥᱚᱡᱷᱮ ᱥᱚᱡᱷᱮ ᱵᱩᱡᱷᱟᱹᱜ ᱠᱟᱱᱟ᱾ ᱱᱚᱰᱮ ᱢᱟ ᱥᱤᱨᱡᱚᱱ ᱵᱚᱸᱜᱟ ᱢᱟᱭ ᱵᱟᱝ ᱠᱟᱱᱟ, ᱦᱟᱯᱲᱟᱢ ᱵᱚᱸᱜᱟ ᱠᱟᱱᱟᱭ᱾ ᱦᱳᱭ, ᱦᱳᱭ᱾ ᱟᱨ ᱟᱵᱚᱣᱟᱜ ᱢᱟ ᱢᱮᱱᱟᱜᱼᱟ, ᱡᱟᱦᱟᱸ ᱨᱮ ᱟᱫᱽᱣᱟ ᱪᱟᱣᱞᱮ, ᱚᱸᱰᱮ ᱫᱚ ᱢᱟᱜ, ᱡᱟᱦᱟᱸ ᱨᱮ ᱛᱤᱠᱤ ᱪᱟᱣᱞᱮ, ᱚᱸᱰᱮ ᱫᱚ ᱠᱩᱴᱟᱹᱢ᱾ ᱟᱪᱪᱷᱟ᱾ ᱡᱟᱦᱟᱸ ᱨᱮ ᱥᱤᱨᱡᱚᱱ ᱵᱚᱸᱜᱟ, ᱚᱸᱰᱮ ᱫᱚ ᱢᱟᱜ, ᱡᱟᱦᱟᱸ ᱨᱮ ᱦᱟᱯᱲᱟᱢ ᱵᱚᱸᱜᱟ, ᱚᱸᱰᱮ ᱫᱚ ᱠᱩᱴᱟᱹᱢ᱾ ᱛᱟᱦᱞᱮ ᱥᱚᱡᱷᱮ ᱥᱚᱡᱷᱮ ᱜᱮᱭᱟ᱾ ᱟᱪᱪᱷᱟ, ᱟᱪᱪᱷᱟ, ᱟᱪᱪᱷᱟ᱾ ᱚᱱᱟᱛᱮ ᱯᱟᱹᱦᱲᱟᱹ ᱛᱟᱞᱟ ᱫᱚ ᱠᱩᱴᱟᱹᱢ ᱜᱮ ᱡᱚᱛᱷᱟᱛᱟ᱾ ᱟᱪᱪᱷᱟ, ᱟᱪᱪᱷᱟ᱾ ᱚᱸᱰᱮ ᱫᱚ ᱢᱟᱜ ᱫᱚ ᱵᱟᱝ ᱜᱟᱱᱚᱜᱼᱟ᱾ ᱟᱨ ᱥᱩᱱᱩᱢ ᱥᱤᱸᱫᱩᱨ ᱦᱚᱸ ᱵᱟᱝ ᱠᱚ ᱵᱮᱵᱚᱦᱟᱨᱟ᱾ ᱟᱪᱪᱷᱟ᱾ ᱴᱷᱤᱠᱟᱹᱱ ᱜᱮᱭᱟ, ᱛᱮᱦᱮᱧᱟᱜ ᱱᱚᱣᱟ ᱯᱟᱹᱲᱦᱟᱹᱛᱟ ᱵᱟᱠᱷᱲᱟ ᱜᱩᱨᱩ ᱵᱟᱵᱟ ᱟᱹᱰᱤ ᱢᱚᱡᱽ ᱞᱟᱹᱭ ᱟᱸᱡᱚᱢᱟᱫ ᱵᱚᱱᱟ᱾ ᱟᱫᱚ ᱱᱚᱣᱟ ᱜᱟᱞᱢᱟᱨᱟᱣ ᱫᱚ ᱢᱟ ᱟᱯᱮ ᱠᱚᱦᱚᱸ ᱧᱮᱧᱮᱞᱤᱭᱟᱹ ᱠᱚ ᱛᱩᱞᱟᱹ ᱡᱚᱠᱷᱟᱭ ᱛᱟᱵᱚᱱ ᱯᱮ, ᱚᱠᱟᱴᱟᱜ ᱡᱚᱛᱷᱟᱛᱚᱜᱼᱟ, ᱥᱮ ᱟᱯᱮ ᱦᱚᱸ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱦᱮᱸ, ᱟᱨ ᱮᱱᱠᱷᱟᱱ ᱫᱚᱥᱨᱟ ᱞᱟᱝ ᱜᱟᱞᱢᱟᱨᱟᱣᱟ᱾ ᱦᱳᱭ᱾ ᱚᱠᱟ ᱫᱚ ᱵᱮᱥᱟ ᱚᱱᱟ ᱫᱚᱵᱚᱱ ᱩᱪᱷᱟᱹᱱᱟ᱾ ᱦᱳᱭ, ᱦᱳᱭ᱾ ᱵᱟᱹᱲᱤᱡᱟᱜ ᱫᱚᱵᱚᱱ ᱞᱟᱹᱭᱟᱵᱚᱱ ᱡᱮ ᱱᱚᱣᱟ ᱫᱚ ᱵᱟᱝ ᱵᱮᱥᱟ᱾ ᱦᱳᱭ, ᱦᱳᱭ᱾ ᱱᱚᱣᱟ ᱢᱟ ᱱᱟᱦᱟᱜ ᱤᱧ ᱮᱠᱞᱟ ᱛᱤᱧ ᱞᱟᱹᱭᱮᱫ ᱛᱟᱵᱚᱱᱟ, ᱦᱳᱭ, ᱡᱮ ᱚᱱᱟᱜᱮ ᱴᱷᱤᱠ, ᱚᱱᱠᱟ ᱛᱚ ᱵᱟᱝ᱾ ᱚᱱᱠᱟ ᱫᱚ ᱵᱟᱝ ᱠᱟᱱᱟ᱾ ᱦᱳᱭ, ᱡᱟᱦᱟᱸᱴᱟᱜ ᱜᱟᱱᱚᱜ ᱠᱟᱱᱟ ᱟᱨ ᱡᱟᱦᱟᱸᱴᱟᱜ ᱵᱟᱝ ᱜᱟᱱᱚᱜ ᱠᱟᱱᱟ, ᱵᱟᱱᱟᱨ ᱜᱮ ᱞᱟᱹᱭ ᱛᱟᱵᱚᱱ ᱯᱮ᱾ ᱦᱳᱭ᱾ ᱛᱟᱦᱚᱞᱮ ᱠᱷᱟᱱ ᱢᱤᱫ ᱫᱤᱱ ᱦᱤᱞᱳᱜ ᱱᱚᱣᱟ ᱨᱮᱱᱟᱜ ᱥᱟᱹᱨᱤ ᱠᱟᱛᱷᱟ, ᱢᱚᱡᱽ ᱠᱟᱛᱷᱟ ᱫᱤᱥᱚᱢ ᱦᱚᱲ ᱠᱚ ᱵᱟᱰᱟᱭᱟ᱾ ᱦᱳᱭ᱾ ᱟᱨ ᱚᱱᱟ ᱨᱮ ᱟᱵᱚᱣᱟᱜ ᱥᱚᱢᱟᱡᱽ ᱢᱤᱫ ᱱᱟᱯᱟᱭ ᱛᱟᱦᱮᱱᱟ᱾ ᱦᱳᱭ᱾ ᱢᱟᱱᱮ ᱟᱯᱮ ᱠᱚᱣᱟᱜ, ᱢᱟᱱᱮ ᱱᱚᱣᱟ ᱠᱚᱢᱮᱱᱴ ᱟᱨᱠᱤ ᱛᱩᱞᱟᱹ ᱡᱚᱠᱷᱟ ᱠᱟᱛᱮ, ᱱᱚᱣᱟ ᱵᱷᱤᱰᱤᱭᱳ ᱨᱮᱱᱟᱜ ᱠᱟᱛᱷᱟ ᱠᱚ ᱛᱩᱞᱟᱹ ᱡᱚᱠᱷᱟ ᱠᱟᱛᱮ ᱟᱨᱦᱚᱸ ᱜᱳᱨᱮ ᱛᱮ ᱵᱚᱨᱚᱝ ᱱᱚᱣᱟ ᱤᱭᱟᱹ ᱦᱩᱭᱩᱜᱼᱟ ᱟᱨᱠᱤ, ᱱᱟᱣᱟ ᱠᱟᱨᱛᱮ ᱛᱮᱭᱟᱨ ᱦᱩᱭᱩᱜᱼᱟ, ᱡᱟᱦᱟᱸᱛᱮ ᱱᱟᱯᱟᱭᱟᱜ, ᱚᱱᱟ ᱱᱟᱯᱟᱭᱟᱜ ᱜᱮᱵᱚᱱ ᱥᱟᱵ ᱫᱚᱦᱚᱭᱟ᱾ ᱦᱮᱸ, ᱱᱚᱝᱠᱟᱱ ᱟᱸᱥ ᱫᱚᱦᱚ ᱠᱟᱛᱮ ᱜᱮ ᱛᱮᱦᱮᱧᱟᱜ ᱱᱚᱣᱟ ᱜᱟᱞᱢᱟᱨᱟᱣ ᱱᱚᱰᱮ ᱢᱩᱪᱟᱹᱫ ᱦᱩᱭᱩᱜ ᱠᱟᱱᱟ᱾ ᱱᱚᱰᱮ ᱢᱮᱱᱟᱭᱟ ᱜᱩᱨᱩ ᱵᱟᱵᱟ, ᱢᱟ ᱜᱩᱨᱩ ᱵᱟᱵᱟ ᱡᱚᱦᱟᱨ ᱪᱟᱞ ᱠᱟᱛᱮ, ᱫᱮᱥ ᱠᱚ ᱫᱤᱥᱚᱢ ᱠᱚ ᱥᱟᱱᱟᱢ ᱠᱚᱜᱮ ᱫᱮᱥ ᱠᱚ ᱫᱤᱥᱚᱢ ᱠᱚ ᱥᱟᱱᱟᱢ ᱠᱚᱜᱮ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾